ᱚᱱᱚᱞ ᱨᱮᱱᱟᱜ ᱧᱩᱛᱩᱢ ᱫᱚ ᱦᱚᱭ ᱡᱤᱣᱤ ᱦᱟᱥᱟ ᱦᱚᱲᱢᱚ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱥᱟᱫᱮᱨ ᱱᱚᱣᱟ ᱢᱟᱹᱱᱢᱤ ᱡᱚᱱᱚᱢ ᱚᱠᱚᱭ ᱵᱟᱰᱟᱭ ᱛᱤᱱ ᱫᱤᱱ, ᱟᱢᱟᱜ ᱠᱟᱹᱢᱤ ᱜᱮ ᱦᱩᱭ ᱦᱚᱪᱚᱱ ᱥᱚᱨᱮᱥ ᱫᱷᱚᱨᱚᱢ, ᱫᱤᱥᱟᱹᱭᱟᱠᱚ ᱦᱚᱲ ᱪᱤᱨᱚᱫᱤᱱ᱾ ᱠᱟᱛᱷᱟ ᱨᱮ ᱚᱱᱮ ᱵᱟᱝ ᱠᱚ ᱢᱮᱱᱟ, ᱟᱢᱟᱜ ᱠᱟᱨᱫᱷᱟᱹᱱᱤ ᱠᱷᱚᱱ ᱫᱚ ᱟᱢ ᱜᱮᱢ ᱥᱚᱨᱮᱥᱟ᱾ ᱦᱮᱸ ᱛᱚ, ᱠᱟᱛᱷᱟ ᱫᱚ ᱟᱹᱰᱤ ᱥᱟᱹᱨᱤᱭᱟᱜ ᱠᱟᱱ ᱜᱮᱭᱟ᱾ ᱪᱮᱫᱟᱜ ᱥᱮ ᱟᱢᱟᱜ ᱠᱟᱹᱢᱤ ᱨᱮᱱᱟᱜ ᱜᱚᱱᱚᱝ ᱟᱨ ᱢᱟᱹᱱᱢᱤ ᱡᱩᱫᱤ ᱡᱚᱛᱷᱟᱛ ᱢᱮᱱᱛᱮ ᱵᱟᱝ ᱠᱚ ᱜᱟᱜ ᱤᱫᱤ ᱞᱮᱠᱷᱟᱱ, ᱠᱟᱹᱢᱤ ᱨᱮᱱᱟᱜ ᱠᱟᱨᱫᱷᱟᱹᱱᱤ ᱜᱮ ᱢᱟᱹᱨᱩᱲᱚᱜᱼᱟ᱾ ᱛᱚᱵᱮ ᱠᱷᱟᱱ ᱥᱤᱨᱡᱚᱱᱤᱭᱟᱹᱣᱟᱜ ᱧᱩᱛᱩᱢ ᱫᱚ ᱛᱤᱥ ᱦᱚᱸ ᱵᱟᱝ ᱢᱟᱞᱚᱴᱚᱜᱼᱟ᱾ ᱢᱟᱹᱱᱢᱤᱭᱟᱜ ᱡᱤᱣᱤ ᱫᱚ ᱥᱟᱹᱨᱩ ᱥᱟᱠᱟᱢ ᱫᱟᱜ ᱞᱮᱠᱟ ᱴᱚᱞᱢᱚᱞᱚᱜ ᱠᱟᱱᱟ᱾ ᱱᱤᱛᱚᱜ ᱢᱮᱱᱟᱜ, ᱜᱟᱯᱟ ᱵᱟᱹᱱᱩᱜ᱾ ᱛᱤᱨᱮ ᱪᱮᱫ ᱪᱤᱠᱟᱹᱜᱼᱟ, ᱚᱱᱟ ᱫᱚ ᱥᱤᱨᱡᱚᱱᱤᱭᱟᱹ ᱜᱮᱭ ᱵᱟᱰᱟᱭᱟ᱾ ᱮᱱᱛᱮ ᱨᱮᱦᱚᱸ ᱢᱟᱹᱱᱢᱤ ᱟᱥᱟ ᱪᱮᱛᱟᱱ ᱵᱷᱚᱨᱥᱟ ᱫᱚᱦᱚ ᱠᱟᱛᱮᱫ ᱟᱜᱟᱢ ᱨᱮᱱᱟᱜ ᱠᱟᱛᱷᱟ ᱩᱭᱦᱟᱹᱨ ᱠᱟᱛᱮ ᱱᱟᱯᱟᱭ ᱡᱤᱱᱤᱥ ᱛᱚᱞᱟᱥ ᱟᱠᱟᱱ ᱜᱮ ᱢᱮᱱᱟᱜ ᱟᱠᱟᱫ ᱠᱚᱣᱟ᱾ ᱱᱚᱣᱟ ᱫᱷᱟᱹᱨᱛᱤ ᱨᱮ ᱡᱟᱦᱟᱸᱭ ᱜᱮ ᱢᱟᱹᱱᱢᱤ ᱨᱩᱯ ᱛᱮᱵᱚᱱ ᱡᱟᱱᱟᱢ ᱟᱠᱟᱱ, ᱥᱟᱱᱟᱢ ᱜᱮ ᱢᱤᱫᱴᱟᱝ ᱵᱟᱰᱚᱦᱤ ᱥᱮ ᱥᱤᱞᱯᱤ ᱠᱟᱱᱟ ᱵᱚᱱ᱾ ᱛᱚᱵᱮ ᱠᱷᱟᱱ ᱟᱢᱟᱜ ᱵᱟᱰᱚᱦᱤ ᱠᱟᱹᱢᱤ ᱡᱩᱫᱤ ᱟᱢᱮᱢ ᱥᱟᱵ ᱫᱚᱦᱚ ᱫᱟᱲᱮᱭᱟᱜᱼᱟ ᱟᱨ ᱚᱱᱟ ᱨᱮᱱᱟᱝ ᱡᱚᱛᱷᱟᱛ ᱜᱚᱱᱚᱝ ᱮᱢ ᱮᱢ ᱫᱟᱲᱮᱭᱟᱜᱼᱟ, ᱛᱚᱵᱮ ᱟᱱᱟᱜᱮ ᱟᱢᱟᱜ ᱢᱟᱹᱱ, ᱟᱢᱟᱜ ᱜᱚᱨᱚᱵᱽ, ᱟᱢᱟᱜ ᱧᱩᱛᱩᱢ᱾ ᱢᱮᱱᱠᱷᱟᱱ ᱟᱭᱢᱟ ᱢᱟᱹᱱᱢᱤ ᱜᱮ ᱟᱯᱱᱟᱨᱟᱜ ᱥᱤᱞᱯᱤ ᱥᱚᱛᱛᱟ ᱵᱩᱡᱽ ᱠᱟᱛᱮᱫ ᱦᱚᱸᱠᱚ ᱟᱨ ᱵᱟᱝ ᱵᱩᱡᱽ ᱠᱟᱛᱮᱫ ᱦᱚᱸᱠᱚ ᱟᱨ ᱵᱟᱝᱠᱷᱟᱱ ᱟᱵᱮᱜᱽ ᱨᱮᱱᱟᱜ ᱟᱹᱢᱟᱹᱞᱤᱭᱟᱹ ᱨᱮ ᱯᱟᱭᱨᱟ ᱠᱟᱛᱮ ᱰᱩᱵᱩᱡ ᱟᱫᱚᱜ ᱠᱟᱱᱟ ᱵᱚᱱ ᱟᱫᱷᱟ ᱫᱤᱱ ᱨᱮ᱾ ᱟᱨ ᱱᱚᱜᱼᱚᱭ ᱱᱚᱰᱮ ᱜᱮ ᱠᱷᱮᱨᱣᱟᱞ ᱠᱚᱫᱚ ᱵᱚᱱ ᱛᱟᱭᱚᱢᱚᱜ ᱠᱟᱱᱟ᱾ ᱢᱮᱱ ᱫᱚ ᱚᱞᱚᱜ ᱛᱮ, ᱵᱟᱹᱱᱤᱡᱽ ᱛᱮ, ᱠᱷᱮᱞᱳᱰ ᱛᱮ, ᱮᱱᱮᱡ ᱥᱮᱨᱮᱧ ᱛᱮ, ᱥᱟᱱᱟᱢ ᱞᱮᱠᱟᱱ ᱯᱨᱚᱛᱤᱵᱷᱟ ᱨᱮᱱᱟᱜ ᱜᱚᱱᱚᱝ ᱟᱨ ᱵᱟᱝ ᱵᱚᱱ ᱮᱢᱟᱜ ᱠᱷᱟᱹᱛᱤᱨ ᱜᱮ ᱟᱵᱚ ᱠᱷᱮᱨᱣᱟᱞ ᱠᱚᱣᱟᱜ ᱞᱟᱦᱟᱱᱛᱤ ᱡᱚᱛᱷᱟᱛ ᱵᱟᱝ ᱯᱟᱥᱱᱟᱜ ᱠᱟᱱᱟ᱾ ᱪᱚᱨᱚᱠ ᱨᱮᱜᱮ ᱠᱩᱥᱤ ᱫᱚ, ᱚᱞ ᱨᱮᱜᱮ ᱞᱟᱦᱟᱱᱛᱤ ᱟᱨ ᱡᱩᱢᱤᱫ ᱨᱮᱜᱮ ᱫᱟᱲᱮ᱾ ᱛᱚᱵᱮ ᱠᱷᱟᱱ ᱛᱮᱦᱮᱧ ᱟᱢᱟᱜ ᱵᱮᱣᱦᱟᱨ ᱛᱮᱫᱚ ᱪᱮᱫᱟᱜ ᱵᱚᱱ ᱟᱞᱟᱥᱩᱛᱟᱹ ᱪᱟᱵᱟᱜ ᱠᱟᱱᱟ? ᱦᱩᱰᱤᱧ ᱜᱷᱟᱨᱚᱸᱡᱽ ᱨᱮ ᱡᱟᱱᱟᱢ ᱟᱨ ᱦᱟᱨᱟ ᱵᱩᱨᱩ ᱠᱷᱟᱹᱛᱤᱨ ᱟᱵᱚᱣᱟᱜ ᱩᱭᱦᱟᱹᱨ ᱵᱷᱟᱵᱽᱱᱟ ᱠᱩᱪᱤᱛ ᱟᱠᱟᱱᱟ᱾ ᱦᱚᱲ ᱵᱚᱱ ᱥᱟᱨᱛᱷᱚᱯᱚᱨ ᱤᱫᱤᱜ ᱠᱟᱱᱟ᱾ ᱦᱩᱫᱤᱥ ᱫᱤᱥᱟᱹ ᱡᱚᱛᱷᱟᱛ ᱥᱟᱺᱦᱤᱡ ᱫᱚ ᱵᱟᱝ ᱯᱟᱥᱱᱟᱜ ᱠᱟᱱᱟ᱾ ᱚᱠᱚᱭ ᱚᱠᱚᱭ ᱞᱟᱹᱜᱤᱫ ᱵᱚᱱ ᱵᱷᱟᱹᱵᱤᱛᱮ ᱠᱷᱟᱹᱞᱤ ᱜᱤᱫᱽᱨᱟᱹ ᱵᱚᱱ ᱟᱸᱡᱚᱢ ᱟᱠᱟ ᱠᱟᱱᱟ ᱡᱮ ᱟᱢ ᱫᱚ ᱰᱟᱠᱛᱟᱨ ᱵᱮᱱᱟᱜ ᱦᱩᱭᱩᱜ ᱛᱟᱢᱟ, ᱟᱢ ᱫᱚ ᱤᱧᱡᱤᱱᱤᱭᱟᱨ ᱵᱮᱱᱟᱜ ᱦᱩᱭᱩᱜ ᱛᱟᱢᱟ, ᱟᱢ ᱫᱚ ᱡᱚᱛᱚ ᱦᱚᱲ ᱠᱷᱚᱱ ᱥᱚᱨᱮᱥᱚᱜ ᱦᱩᱭᱩᱜ ᱛᱟᱢᱟ, ᱟᱢ ᱫᱚ ᱩᱢᱩᱠ ᱵᱮᱱᱟᱜ ᱦᱩᱭᱩᱜ ᱛᱟᱢᱟ, ᱟᱢ ᱫᱚ ᱫᱤᱥᱚᱢ ᱟᱨ ᱫᱤᱥᱩᱣᱟᱹᱣᱟᱜ ᱜᱟᱛᱮ ᱯᱟᱪᱮ ᱨᱮᱫᱚ ᱟᱞᱚᱢ ᱛᱟᱦᱮᱱᱟ᱾ ᱛᱚᱵᱮ ᱠᱷᱟᱱ ᱟᱢ ᱫᱚ ᱦᱚᱲ ᱞᱮᱠᱟᱱ ᱦᱚᱲ ᱵᱮᱱᱟᱜ ᱦᱩᱭᱩᱜ ᱛᱟᱢᱟ, ᱱᱚᱝᱠᱟᱱ ᱠᱟᱛᱷᱟ ᱫᱚ ᱛᱤᱱᱟᱹᱜ ᱜᱟᱱ ᱵᱟᱯᱫᱷᱚᱱ ᱵᱚᱱ ᱢᱮᱱᱮᱫ, ᱚᱱᱟ ᱫᱚ ᱤᱧᱟᱹᱜ ᱵᱟᱰᱟᱭ ᱵᱟᱹᱱᱩᱜᱼᱟ᱾ ᱟᱨ ᱱᱚᱜᱼᱚᱭ ᱱᱚᱰᱮ ᱜᱮ ᱞᱟᱦᱟᱱᱛᱤ ᱨᱮᱱᱟᱜ ᱠᱩᱭᱟᱹ ᱪᱤᱱ᱾ ᱫᱤᱥ ᱦᱩᱫᱤᱥ ᱮᱫᱟᱢ? ᱟᱢ ᱠᱤᱢ ᱢᱚᱱᱮᱭᱟ ᱡᱮ ᱟᱢᱟᱜ ᱪᱷᱟᱹᱴᱭᱟᱹᱨ ᱧᱩᱛᱩᱢ ᱥᱟᱞᱟᱜ ᱱᱟᱦᱟᱜ ᱢᱟᱹᱱᱢᱤᱭᱟᱜ ᱠᱟᱹᱢᱤ ᱦᱚᱨᱟ ᱟᱨ ᱩᱭᱦᱟᱹᱨ ᱵᱷᱟᱵᱽᱱᱟ ᱩᱫᱟᱹᱨ ᱟᱠᱟᱱᱟ? ᱵᱟᱝ ᱡᱟᱹᱱᱤᱡ ᱠᱷᱟᱱ᱾ ᱱᱟᱦᱟᱜ ᱫᱚ ᱵᱟᱹᱱᱩᱜ ᱟᱱᱟ ᱥᱟᱹᱨᱤ ᱩᱫᱟᱹᱨ᱾ ᱱᱟᱦᱟᱜ ᱫᱚ ᱵᱟᱹᱱᱩᱜ ᱟᱱᱟ ᱥᱟᱹᱨᱤ ᱥᱚᱱᱚᱛ ᱫᱩᱞᱟᱹᱲ᱾ ᱠᱷᱟᱹᱞᱤ ᱢᱟᱹᱱᱢᱤ ᱵᱚᱱ ᱛᱟᱯᱟᱢ ᱜᱚᱯᱚᱡ ᱠᱟᱱᱟ ᱟᱨ ᱦᱟᱺᱰᱤ ᱯᱟᱹᱣᱨᱟᱹ ᱧᱩ ᱠᱟᱛᱮ ᱛᱟᱦᱟᱲ ᱵᱤᱦᱟᱹᱲ ᱡᱟᱹᱥᱛᱤ ᱤᱫᱤᱜ ᱠᱟᱱᱟ᱾ ᱦᱟᱹᱱᱤ ᱱᱟᱹᱭ ᱥᱟᱞᱟᱜ ᱦᱤᱸᱥᱟᱹ ᱥᱩᱭᱟᱹ, ᱥᱮᱭᱟ ᱥᱤᱬᱤᱡ, ᱯᱩᱲᱥᱤ ᱢᱟᱹᱱᱢᱤ ᱥᱟᱞᱟᱜ ᱵᱮᱡᱟᱨ ᱟᱹᱲᱤᱥ, ᱟᱨ ᱱᱚᱜᱼᱚ ᱱᱚᱝᱠᱟᱱ ᱦᱩᱞᱟᱹ ᱪᱚᱢᱠᱟᱣ ᱯᱚᱨᱤᱵᱮᱥ ᱨᱮ ᱠᱟᱹᱦᱤᱥ ᱵᱮᱡᱟᱨ ᱨᱮ ᱢᱟᱹᱱᱢᱤ ᱛᱤᱥ ᱨᱮᱦᱚᱸ ᱢᱤᱫ ᱨᱩᱛᱤ ᱦᱚᱸ ᱵᱷᱟᱜᱮᱭᱟᱜ ᱵᱟᱭ ᱩᱭᱦᱟᱹᱨ ᱵᱷᱟᱵᱽᱱᱟ ᱫᱟᱲᱮᱭᱟᱜ ᱠᱟᱱᱟ᱾ ᱠᱷᱟᱹᱞᱤ ᱴᱮᱨᱟ ᱛᱮᱵᱚᱱ ᱠᱚᱭᱚᱜ ᱡᱚᱝ ᱠᱟᱱᱟ ᱟᱨ ᱢᱚᱱᱮ ᱦᱩᱭᱩᱜ ᱠᱟᱱᱟ ᱡᱟᱹᱱᱤᱡ ᱟᱯᱱᱟᱨᱟᱜ ᱡᱟᱱᱟᱢ ᱫᱤᱥᱚᱢ ᱵᱟᱹᱭ ᱵᱟᱹᱭ ᱛᱮ ᱵᱟᱹᱭᱨᱤ ᱨᱮᱭᱟᱜ ᱥᱚᱨᱚᱜᱽ ᱨᱮ ᱛᱮᱭᱟᱨ ᱟᱠᱟᱱᱟ᱾ ᱛᱚᱵᱮ ᱠᱷᱟᱱ ᱱᱤᱭᱟᱹ ᱜᱮ ᱵᱟᱰᱟᱭ ᱠᱟᱜ ᱵᱩᱜᱤᱭᱟ ᱡᱮ ᱥᱟᱱᱟᱢ ᱯᱟᱹᱴᱷᱩᱣᱟᱹᱣᱟᱜ ᱜᱮ ᱚᱠᱟ ᱞᱮᱠᱟ ᱮᱸᱜᱟᱛᱚᱜ ᱨᱮᱱᱟᱜ ᱟᱸᱥ ᱛᱟᱠᱚ᱾ ᱥᱟᱱᱟᱢ ᱥᱚᱱᱱᱟᱥᱤᱭᱟᱜ ᱚᱠᱟ ᱞᱮᱠᱟ ᱢᱤᱫ ᱱᱟᱜᱟᱢ ᱢᱮᱱᱟᱜᱼᱟ᱾ ᱥᱟᱱᱟᱢ ᱢᱟᱹᱱᱢᱤᱭᱟᱜ, ᱥᱟᱱᱟᱢ ᱚᱱᱚᱞᱤᱭᱟᱹᱣᱟᱜ ᱜᱮ ᱚᱠᱟ ᱞᱮᱠᱟ ᱫᱚᱨᱥᱚᱱ ᱢᱮᱱᱟᱜᱼᱟ᱾ ᱚᱱᱠᱟ ᱜᱮ ᱥᱟᱱᱟᱢ ᱯᱟᱹᱯᱤᱭᱟᱜ ᱜᱮ ᱢᱤᱫᱴᱟᱝ ᱟᱜᱟᱢ ᱢᱮᱱᱟᱜᱼᱟ᱾ ᱚᱱᱟᱛᱮ ᱟᱢᱟᱜ ᱥᱟᱹᱨᱤ ᱥᱚᱱᱚᱛ ᱠᱟᱹᱢᱤ ᱜᱮ ᱦᱩᱭ ᱦᱚᱪᱚᱱ ᱟᱢᱟᱜ ᱡᱤᱭᱚᱱ ᱨᱮᱱᱟᱜ ᱥᱚᱨᱮᱥ ᱫᱷᱚᱨᱚᱢ᱾ ᱟᱥᱚᱞᱮ ᱥᱟᱹᱨᱤ ᱠᱟᱛᱷᱟ ᱫᱚ ᱪᱮᱫ ᱫᱤᱥ ᱦᱩᱫᱤᱥ? ᱟᱵᱚ ᱫᱚ ᱚᱠᱚᱭ ᱦᱚᱸ ᱡᱚᱛᱷᱟᱛ ᱦᱚᱲ ᱫᱚ ᱵᱟᱝ ᱵᱚᱱ ᱵᱮᱱᱟᱣ ᱟᱠᱟᱱᱟ᱾ ᱢᱮᱱᱫᱚ ᱟᱵᱚ ᱮᱛᱚᱦᱚᱵᱟᱵᱚᱱ, ᱛᱚᱵᱮ ᱠᱷᱟᱱ ᱵᱟᱝ ᱵᱚᱱ ᱢᱩᱪᱟᱹᱫᱟ᱾ ᱡᱚᱜᱟᱲᱟᱵᱚᱱ ᱟᱨ ᱠᱟᱹᱢᱤ ᱨᱮᱫᱚ ᱵᱟᱝ ᱵᱚᱱ ᱞᱟᱜᱟᱣᱟ᱾ ᱡᱟᱦᱟᱸ ᱨᱮᱵᱚᱱ ᱵᱚᱸᱜᱟᱭᱟ, ᱚᱸᱰᱮ ᱵᱟᱵᱚᱱ ᱯᱟᱹᱛᱭᱟᱹᱣᱟᱜᱼᱟ, ᱟᱨ ᱡᱟᱦᱟᱸ ᱵᱚᱱ ᱯᱟᱹᱛᱭᱟᱹᱣᱟᱜᱼᱟ, ᱚᱱᱟ ᱫᱚ ᱵᱟᱝ ᱵᱚᱱ ᱫᱮᱵᱟ ᱥᱮᱵᱟᱭᱟ᱾ ᱥᱟᱱᱟᱢ ᱢᱟᱹᱱᱢᱤ ᱠᱚᱴᱷᱮᱱ ᱟᱵᱚ ᱞᱟᱪᱷᱟ ᱞᱟᱪᱷᱟ ᱠᱟᱛᱷᱟ ᱫᱚᱵᱚᱱ ᱞᱟᱹᱭ ᱫᱟᱲᱮᱭᱟᱜᱼᱟ, ᱛᱚᱵᱮ ᱠᱷᱟᱱ ᱥᱟᱦᱟᱣ ᱞᱮᱠᱟ ᱱᱟᱥᱮ ᱦᱚᱸ ᱢᱚᱱᱮ ᱫᱚ ᱵᱟᱹᱱᱩᱜ ᱛᱟᱵᱚᱱᱟ᱾ ᱟᱵᱚ ᱫᱚ ᱜᱚᱨᱚᱵ ᱟᱨ ᱚᱦᱚᱝᱠᱟᱨ ᱩᱫᱩᱜ ᱠᱟᱛᱮ ᱨᱟᱹᱥᱠᱟᱹ ᱵᱚᱱ ᱟᱴᱠᱟᱨᱟ, ᱛᱚᱵᱮ ᱠᱷᱟᱱ ᱡᱳᱜᱽᱜᱚᱛᱟ ᱩᱫᱩᱜ ᱠᱟᱛᱮ ᱫᱚ ᱵᱟᱝ ᱵᱚᱱ ᱨᱤᱠᱟᱹᱭᱟ᱾ ᱟᱵᱚ ᱫᱚ ᱥᱟᱱᱟᱢ ᱠᱟᱹᱢᱤ ᱨᱮᱜᱮ ᱦᱚᱲᱟᱜ ᱜᱚᱲᱚ ᱵᱚᱱ ᱠᱷᱚᱡᱚᱜᱼᱟ ᱥᱮᱵᱚᱱ ᱟᱥᱚᱜᱼᱟ, ᱢᱮᱱᱠᱷᱟᱱ ᱱᱚᱛᱮ ᱦᱚᱲᱟᱜ ᱵᱟᱹᱲᱤᱡ ᱵᱚᱱ ᱧᱮᱞ ᱞᱮᱠᱷᱟᱱ ᱜᱮ ᱟᱵᱚᱣᱟᱜ ᱠᱟᱹᱣᱞᱟᱹᱣ ᱨᱮᱱᱟᱜ ᱦᱤᱥᱟᱹᱵ ᱜᱮ ᱵᱟᱹᱱᱩᱜ ᱟᱱᱟ᱾ ᱢᱚᱱᱮᱭᱟᱵᱚᱱ ᱦᱚᱲ ᱥᱟᱱᱟᱢᱟᱜ ᱨᱮᱠᱚ ᱥᱟᱨᱦᱟᱣ ᱞᱮᱵᱚᱱ ᱠᱷᱟᱱ ᱜᱮ ᱜᱟᱱ ᱟᱠᱟᱱᱟ᱾ ᱦᱚᱲᱟᱜ ᱢᱮᱫ ᱨᱮ ᱫᱷᱩᱲᱤ ᱮᱨ ᱜᱮ ᱡᱮᱱᱚ ᱯᱚᱞᱤᱴᱤᱠᱥ, ᱟᱨ ᱚᱱᱟ ᱠᱟᱛᱮ ᱴᱟᱠᱟ ᱫᱷᱚᱱ ᱟᱹᱛᱭᱟᱹᱣ ᱜᱮ ᱡᱮᱱᱚ ᱡᱤᱭᱚᱱ ᱨᱮᱱᱟᱜ ᱥᱚᱨᱮᱥ ᱧᱟᱢ ᱢᱩᱪᱟᱹᱫ ᱟᱸᱥ᱾ ᱢᱮᱱᱠᱷᱟᱱ ᱪᱮᱫ ᱦᱚᱸ ᱵᱟᱹᱱᱩᱜᱼᱟ ᱥᱚᱨᱮᱥ ᱧᱟᱢ ᱫᱚ᱾ ᱟᱢ ᱡᱩᱫᱤ ᱟᱢᱟᱜ ᱰᱤᱜᱽᱨᱤ ᱧᱮᱞ ᱠᱟᱛᱮ ᱥᱤᱠᱷᱱᱟᱹᱛ ᱮᱢ ᱢᱚᱱᱮᱜ ᱠᱟᱱᱟ, ᱥᱮ ᱟᱢᱟᱜ ᱴᱟᱠᱟ ᱫᱷᱚᱱ ᱧᱮᱞ ᱠᱟᱛᱮ ᱥᱚᱨᱮᱥ ᱥᱮ ᱢᱟᱨᱟᱝ ᱮᱢ ᱢᱚᱱᱮᱜ ᱠᱟᱱ ᱠᱷᱟᱱᱮᱢ ᱵᱟᱹᱲᱤᱡ ᱮᱫᱟ᱾ ᱵᱷᱟᱹᱵᱤᱛ ᱢᱮ, ᱛᱤᱦᱤᱧ ᱡᱟᱦᱟᱸ ᱟᱢᱟᱜ, ᱜᱟᱯᱟ ᱫᱚ ᱟᱨᱦᱚᱸ ᱚᱱᱟ ᱟᱨ ᱢᱤᱫ ᱦᱚᱲᱟᱜ᱾ ᱟᱨ ᱱᱚᱜᱼᱚᱭ ᱱᱚᱣᱟ ᱞᱮᱱᱫᱮᱱ ᱜᱮ ᱥᱤᱥᱤᱨᱡᱟᱹᱣᱤᱡᱟᱜ ᱟᱹᱱ ᱟᱹᱨᱤ ᱠᱟᱱᱟ᱾ ᱟᱢᱟᱜ ᱢᱮᱱ ᱛᱮᱫᱚ ᱚᱠᱟ ᱦᱚᱸ ᱵᱟᱹᱱᱩᱜ ᱟᱱᱟ᱾ ᱟᱢᱟᱜ ᱢᱮᱱ ᱛᱮᱫᱚ ᱠᱷᱟᱹᱞᱤ ᱟᱢᱟᱜ ᱵᱮᱣᱦᱟᱨ, ᱟᱢᱟᱜ ᱠᱟᱹᱢᱤ ᱦᱚᱨᱟ, ᱟᱢᱟᱜ ᱩᱫᱩᱜ ᱰᱟᱦᱟᱨ ᱟᱨ ᱟᱢᱟᱜ ᱥᱤᱨᱡᱚᱱ ᱜᱮ ᱠᱷᱟᱹᱞᱤ ᱟᱢᱟᱜ᱾ ᱚᱱᱟᱛᱮ ᱢᱟᱹᱱᱢᱤ ᱨᱩᱯ ᱛᱮ ᱡᱚᱠᱷᱚᱱ ᱱᱚᱣᱟ ᱫᱷᱟᱹᱨᱛᱤ ᱯᱩᱨᱤ ᱨᱮᱵᱚᱱ ᱦᱮᱡ ᱟᱠᱟᱱᱟ, ᱛᱚᱵᱮ ᱠᱷᱟᱱ ᱟᱢᱟᱜ ᱢᱤᱫᱴᱟᱝ ᱪᱤᱱᱦᱟᱹᱯ ᱫᱚᱦᱚ ᱦᱚᱴᱚ ᱠᱟᱜ ᱢᱮ᱾ ᱟᱢᱟᱜ ᱠᱟᱹᱢᱤ ᱦᱚᱨᱟ ᱟᱨ ᱩᱫᱩᱜ ᱰᱟᱦᱟᱨ ᱜᱮ ᱦᱩᱭ ᱦᱚᱪᱚᱱ ᱫᱤᱥᱚᱢ ᱢᱟᱹᱱᱢᱤᱭᱟᱜ ᱫᱷᱚᱨᱚᱢ ᱰᱟᱦᱟᱨ, ᱫᱤᱥᱚᱢ ᱨᱮᱱᱟᱜ ᱥᱚᱨᱮᱥ ᱠᱟᱨᱫᱷᱟᱹᱱᱤ᱾ ᱟᱢ ᱧᱩᱢ ᱟᱲᱟᱝ ᱛᱮ ᱜᱟᱱᱟᱝ ᱠᱟᱛᱮ ᱢᱟᱹᱱᱢᱤ ᱡᱮᱱᱚ ᱚᱱᱟ ᱛᱮᱠᱚ ᱩᱱᱩᱢᱚᱜ ᱢᱟ᱾ ᱟᱨ ᱩᱱ ᱨᱮᱜᱮ ᱟᱢ ᱫᱚ ᱦᱚᱲ ᱟᱹᱭᱩᱨᱤᱭᱟᱹᱢ ᱦᱩᱭᱩᱜᱼᱟ᱾ ᱟᱨ ᱩᱱ ᱨᱮᱜᱮᱢ ᱧᱮᱞᱟ ᱟᱢᱟᱜ ᱩᱫᱩᱜ ᱰᱟᱦᱟᱨ ᱛᱮ ᱥᱟᱭ ᱥᱟᱭ ᱫᱤᱥᱩᱣᱟᱹ ᱠᱚ ᱛᱟᱲᱟᱢ ᱟᱠᱟᱫᱟ, ᱢᱮᱱᱠᱷᱟᱱ ᱪᱮᱫ ᱦᱚᱸ ᱵᱟᱹᱱᱩᱜ ᱟᱱᱟ ᱯᱷᱩᱞ᱾ ᱪᱮᱫ ᱞᱮᱠᱟ ᱵᱚᱱ ᱦᱮᱡ ᱟᱠᱟᱱᱟ, ᱚᱱᱠᱟ ᱜᱮᱵᱚᱱ ᱨᱩᱣᱟᱹᱲ ᱪᱟᱞᱟᱜᱼᱟ᱾ ᱪᱮᱫ ᱦᱚᱸᱛᱚ ᱵᱟᱝ ᱠᱚ ᱥᱚᱸᱜᱮᱭᱟᱵᱚᱱᱟ᱾ ᱢᱮᱫ ᱮᱢ ᱡᱟᱹᱯᱤᱫ ᱠᱮᱫ ᱥᱮ ᱦᱩᱫᱤᱥ ᱫᱤᱥᱟᱹᱢ ᱟᱫ ᱠᱮᱫᱟ, ᱡᱤᱣᱤ ᱩᱰᱩᱠᱮᱱ ᱥᱮ ᱦᱚᱲᱢᱚ ᱦᱟᱥᱟᱭᱮᱱᱟ᱾ ᱚᱱᱟᱛᱮ ᱥᱟᱫᱮᱨ ᱱᱚᱣᱟ ᱢᱟᱹᱱᱢᱤ ᱡᱚᱱᱚᱢ ᱱᱚᱣᱟ ᱞᱮᱞᱮᱜᱮᱡ ᱫᱤᱥᱚᱢ ᱨᱮ ᱥᱟᱨ ᱠᱟᱜ ᱥᱟᱹᱜᱩᱱ ᱠᱟᱜ ᱢᱮ, ᱟᱨ ᱟᱢᱟᱜ ᱢᱟᱱᱣᱟ ᱡᱚᱱᱚᱢ ᱥᱟᱨᱛᱷᱚᱠ ᱠᱟᱛᱟᱢ᱾ ᱚᱱᱟ᱾ ᱚᱱᱚᱞ ᱫᱚ ᱱᱚᱰᱮ ᱜᱮ ᱢᱩᱪᱟᱹᱫ ᱮᱱᱟ᱾ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾